ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱵᱟᱸᱠᱩᱲᱟ ᱦᱚᱱᱚᱛ ᱨᱮᱭᱟᱜ ᱤᱱᱫᱟᱥ ᱵᱞᱚᱠ ᱪᱷᱟᱛᱤᱱᱟᱜᱤᱨᱤ ᱟᱹᱛᱩ ᱨᱮ ᱠᱟᱨᱟᱢ ᱵᱚᱸᱜᱟ ᱵᱩᱨᱩ ᱦᱩᱭ ᱥᱟᱹᱛ ᱮᱱᱟ᱾ ᱚᱱᱟ ᱵᱚᱸᱜᱟ ᱵᱩᱨᱩ ᱨᱮ ᱟᱹᱰᱤ ᱜᱟᱱ ᱵᱷᱮᱜᱟᱨ ᱵᱷᱮᱜᱟᱨ ᱴᱚᱴᱷᱟ ᱨᱮᱱ ᱦᱚᱲ ᱠᱟᱨᱟᱢ ᱫᱚᱱ ᱞᱟᱹᱜᱤᱫ ᱥᱮᱴᱮᱨ ᱞᱮᱱᱟ ᱠᱚ᱾ ᱵᱤᱱᱛᱤ ᱜᱩᱨᱩᱣᱟᱜ ᱞᱟᱹᱭ, ᱠᱟᱨᱟᱢ ᱜᱚᱸᱥᱟᱭ ᱵᱚᱸᱜᱟ ᱵᱩᱨᱩ ᱟᱭ ᱠᱷᱟᱱ ᱜᱷᱟᱨᱚᱸᱡᱽ ᱨᱮ ᱫᱷᱚᱱ ᱫᱩᱨᱤᱵᱽ ᱨᱮᱱᱟᱜ ᱟᱱᱟᱴ ᱵᱟᱝ ᱦᱩᱭᱩᱜᱼᱟ᱾ ᱚᱱᱟᱛᱮ ᱮᱱᱮᱡ ᱥᱮᱨᱮᱧ ᱛᱟᱞᱟᱛᱮ ᱠᱟᱨᱟᱢ ᱜᱚᱸᱥᱟᱭ ᱠᱚ ᱠᱩᱥᱤ ᱦᱚᱪᱚᱭᱮ ᱠᱟᱱᱟ᱾ ᱵᱟᱸᱠᱩᱲᱟ ᱦᱚᱱᱚᱛ ᱨᱮᱭᱟᱜ ᱤᱱᱫᱟᱥ ᱵᱞᱚᱠ ᱟᱠᱩᱭ 2 ᱱᱚᱢᱵᱚᱨ ᱚᱧᱪᱚᱞ ᱪᱷᱟᱛᱤᱱᱟᱜᱤᱨᱤ ᱟᱛᱩ ᱨᱮ ᱡᱟᱣᱟ ᱠᱟᱨᱟᱢ ᱦᱩᱭ ᱮᱱᱟ᱾ ᱦᱚᱲ ᱠᱚᱣᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱚᱱᱟ ᱡᱟᱣᱟ ᱠᱟᱨᱟᱢ ᱫᱚ ᱡᱟᱣ ᱥᱮᱨᱢᱟ ᱜᱮ ᱥᱚᱝᱠᱨᱟᱱᱛᱤ ᱦᱤᱞᱳᱜ ᱜᱮ ᱦᱩᱭᱩᱜ ᱠᱟᱱᱟ᱾ আমাদের এবছর 40 বছরে পদার্পণ করেছে, 40 বছর জাওয়া কারাম। এখানে মানুষ জন্মগ্রহণ করার পর থেকে আমাদের ধর্মীয় রীতি অনুযায়ী যে বৃক্ষকে, অর্থাৎ করম বৃক্ষকে আমরা দেবতা হিসেবে পুজো করে এসেছি, সেই বাবারা যারা শুরু করেছিল, আজ পর্যন্ত সে আমরা অব্যাহত রেখেছি। প্রতি বছর আশ্বিন সংক্রান্তিতে আমরা এই অনুষ্ঠানটা করে থাকি। বহু দূর দূরান্ত থেকে আদিবাসীরা এসে নৃত্যানুষ্ঠানে অংশগ্রহণ করে থাকে। এটা চলছে, 40 বছর ধরে আমাদের চলছে। বাংলা 1385 সাল থেকে আমরা শুরু করেছি। তো এই অনুষ্ঠানটা আমাদের আদিবাসী সম্প্রদায়ের, আদিবাসী সমাজের জন্মগ্রহণ করার পর থেকে বৃক্ষকে দেবতা হিসেবে পুজো করে এসেছি। এটা শস্যের দেবী, অর্থাৎ লক্ষ্মী দেবী রূপে আমরা এটা পূজা অর্চনা করে থাকি। এটা অন্যান্য কিছু নয়, আমাদের এখানে সমস্ত রকম শস্যের নিয়ে কুমারী মেয়েরা 5 দিন ব্যাপী নিয়ম নিষ্ঠাচারের মধ্যে থেকে এই অনুষ্ঠানটা আমরা করে আসছি। ᱜᱩᱨᱩ ᱵᱟᱵᱟᱣᱟᱜ ᱠᱟᱛᱷᱟ ᱞᱮᱠᱟᱛᱮ ᱱᱚᱣᱟ ᱠᱟᱛᱷᱟ ᱦᱚᱸ ᱵᱟᱰᱟᱭ ᱧᱟᱢ ᱟᱠᱟᱱᱟ, ᱡᱟᱦᱟᱸ ᱫᱚ ᱠᱟᱨᱟᱢ ᱜᱚᱸᱥᱟᱭ ᱵᱚᱸᱜᱟ ᱵᱩᱨᱩᱣᱟᱭ ᱠᱷᱟᱱ ᱵᱟᱝᱢᱟ ᱠᱟᱛᱷᱟᱭ ᱫᱷᱚᱱ ᱫᱩᱨᱤᱵᱽ ᱨᱮ ᱟᱱᱟᱴ ᱫᱚ ᱵᱟᱝ ᱛᱟᱦᱮᱱᱟ᱾ ᱞᱟᱹᱭ ᱟᱠᱚ, ᱟᱱᱮᱡ ᱫᱷᱟᱱᱮᱡ ᱫᱷᱩᱞᱟᱹ ᱯᱮᱨᱮᱡ ᱫᱷᱚᱱ ᱥᱟᱲᱮᱨᱚᱜᱼᱟ, ᱥᱩᱞᱩᱠ ᱢᱩᱞᱩᱠ ᱜᱷᱟᱨᱚᱸᱡᱽ ᱨᱮᱱ ᱦᱚᱲ ᱠᱚ ᱛᱟᱦᱮᱱᱟ, ᱜᱷᱟᱨᱚᱸᱡᱽ ᱨᱮ ᱦᱤᱝᱥᱟᱹ ᱦᱩᱞᱟᱹᱝ ᱵᱟᱝ ᱛᱟᱦᱮᱱᱟ, ᱟᱨᱡᱟᱣ ᱟᱠᱟᱫ ᱫᱷᱚᱱ ᱫᱩᱨᱤᱵᱽ ᱨᱮᱭᱟᱜ ᱡᱟᱦᱟᱱ ᱦᱟᱹᱱ ᱵᱟᱝ ᱦᱩᱭᱩᱜᱼᱟ, ᱵᱟᱹᱫᱽ ᱵᱟᱹᱭᱦᱟᱹᱲ ᱠᱚᱨᱮ ᱡᱟᱦᱟᱱ ᱟᱱᱟᱡ ᱪᱟᱥ ᱞᱮᱠᱷᱟᱱ ᱚᱱᱟ ᱨᱮᱭᱟᱜ ᱵᱟᱹᱨᱯᱷᱟᱹᱭ ᱦᱩᱭᱩᱜᱼᱟ᱾ ᱵᱟᱹᱫᱽ ᱵᱟᱹᱭᱦᱟᱹᱲ ᱠᱚᱨᱮᱱᱟᱜ ᱟᱱᱟᱡ ᱠᱚᱨᱮ ᱛᱤᱡᱩ ᱜᱟᱸᱰᱨᱟ ᱵᱟᱝ ᱠᱚ ᱞᱟᱜᱟᱜᱼᱟ᱾ ᱜᱟᱹᱭ, ᱰᱟᱝᱨᱟ, ᱢᱤᱦᱩ, ᱢᱮᱨᱚᱢ, ᱠᱟᱰᱟ, ᱵᱤᱛᱠᱤᱞ, ᱥᱤᱢ, ᱥᱩᱠᱨᱤ, ᱚᱲᱟᱜ ᱯᱮᱨᱮᱡ, ᱜᱚᱲᱟ ᱯᱮᱨᱮᱡ ᱠᱚ ᱥᱟᱸᱜᱮᱜ ᱛᱟᱠᱚᱣᱟ᱾ ᱚᱱᱟᱛᱮ ᱟᱹᱰᱤᱜᱟᱱ ᱦᱚᱱᱚᱛ ᱯᱚᱱᱚᱛ ᱠᱚᱨᱮᱱ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚᱫᱚ ᱵᱚᱸᱜᱟ ᱵᱩᱨᱩ ᱛᱟᱞᱟᱛᱮ ᱠᱟᱨᱟᱢ ᱜᱚᱸᱥᱟᱭ ᱠᱚ ᱠᱩᱥᱤ ᱦᱚᱪᱚᱭᱮ ᱞᱟᱹᱜᱤᱫ ᱡᱟᱣ ᱥᱮᱨᱢᱟ ᱵᱚᱸᱜᱟ ᱵᱩᱨᱩ ᱠᱟᱛᱮ ᱫᱤᱥᱚᱢ ᱦᱚᱲ ᱠᱟᱨᱟᱢ ᱠᱚ ᱫᱚᱱ ᱦᱚᱪᱚᱭᱮᱫ ᱠᱚᱣᱟ᱾ এই অনুষ্ঠান হচ্ছে এই ডাক সংক্রান্তি, লর সংক্রান্তি যেটা বলে, সেই উপলক্ষে আমাদের করম নাচটা হচ্ছে। এটা হচ্ছে করম ঠাকুর, ঠাকুর উপলক্ষে আমরা প্রত্যেক বছরেই আমরা করি। কালকে পুজো হয়েছে, আজকে বিসর্জন হবে, মানে আজকে লাস্ট পুজো দিয়ে বিসর্জন করবে। ᱱᱚᱝᱠᱟᱱ ᱪᱤᱛᱟᱹᱨ ᱜᱮ ᱧᱮᱞ ᱮᱱᱟ ᱵᱟᱸᱠᱩᱲᱟ ᱦᱚᱱᱚᱛ ᱨᱮᱭᱟᱜ ᱪᱷᱟᱛᱤᱱᱟᱜᱤᱨᱤ ᱟᱛᱳ ᱨᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱟᱨ ᱱᱤᱛᱚᱜ ᱱᱚᱣᱟ ᱠᱟᱨᱟᱢ ᱤᱫᱤ ᱠᱟᱛᱮ ᱜᱮ ᱥᱟᱢᱮᱞᱟᱭ ᱥᱟᱺᱦᱤᱡ ᱵᱚᱱ ᱵᱟᱰᱟᱭᱟ᱾ ᱚᱱᱟ ᱞᱟᱹᱜᱤᱫ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱢᱟᱪᱮᱛ ᱴᱷᱟᱠᱩᱨ ᱫᱟᱥ ᱢᱟᱨᱰᱤ᱾ ᱜᱚᱢᱠᱮ, ᱡᱚᱦᱟᱨ ᱜᱮ᱾ ᱜᱚᱢᱠᱮ, ᱡᱚᱦᱟᱨ ᱜᱮ᱾ ᱦᱚᱸ, ᱞᱟᱹᱭ ᱱᱚᱜᱼᱚᱭ ᱡᱟᱦᱟᱸ ᱠᱟᱨᱟᱢ ᱯᱟᱨᱟᱵᱽ ᱠᱚ ᱢᱟᱱᱟᱣ ᱵᱟᱛᱟᱣ ᱠᱮᱜᱼᱟ, ᱟᱫᱚ ᱛᱤᱱᱟᱹᱜ ᱞᱮᱠᱟᱱᱟ ᱱᱚᱣᱟ ᱠᱟᱨᱟᱢ? ᱠᱟᱨᱟᱢ ᱫᱚ ᱯᱮ ᱞᱮᱠᱟ ᱢᱮᱱᱟᱜᱼᱟ᱾ ᱯᱮ ᱞᱮᱠᱟᱛᱮ ᱦᱟᱹᱴᱤᱧ ᱢᱮᱱᱟᱜᱼᱟ᱾ ᱪᱮᱫ ᱪᱮᱫ? ᱢᱤᱫ ᱨᱮᱫᱚ ᱦᱩᱭᱩᱜ ᱠᱟᱱᱟ ᱜᱚᱡ ᱠᱟᱨᱟᱢ, ᱵᱟᱨ ᱨᱮᱫᱚ ᱦᱩᱭᱩᱜ ᱠᱟᱱᱟ ᱡᱟᱣᱟ ᱠᱟᱨᱟᱢ, ᱟᱨ ᱯᱮ ᱨᱮᱫᱚ ᱦᱩᱭᱩᱜ ᱠᱟᱱᱟ ᱰᱟᱺᱜᱩᱣᱟᱹ ᱠᱟᱨᱟᱢ᱾ ᱟᱪᱪᱷᱟ, ᱟᱪᱪᱷᱟ᱾ ᱟᱨ ᱱᱚᱣᱟ ᱡᱟᱣᱟ ᱠᱟᱨᱟᱢ ᱫᱚ ᱪᱮᱫ ᱞᱮᱠᱟ ᱠᱟᱛᱮ ᱠᱚ ᱢᱟᱱᱟᱣᱟ, ᱛᱤᱱᱟᱹᱜ ᱫᱤᱱ ᱠᱚ ᱢᱟᱱᱟᱣᱟ, ᱟᱨ ᱱᱚᱣᱟ ᱨᱮᱱᱟᱜ ᱡᱟᱦᱟᱸ ᱱᱤᱭᱚᱢ ᱠᱟᱹᱱᱩᱱ ᱠᱚ ᱢᱮᱱᱟᱜ ᱟᱠᱟᱫᱟ, ᱚᱱᱟ ᱠᱚᱫᱚ ᱪᱮᱫ ᱞᱮᱠᱟ? ᱥᱟᱢᱮᱞᱟᱭ ᱥᱟᱺᱦᱤᱡ ᱛᱮ ᱞᱟᱹᱭ ᱟᱞᱮ ᱵᱤᱱ᱾ ᱦᱮᱸ, ᱡᱟᱣᱟ ᱠᱟᱨᱟᱢ ᱫᱚ ᱡᱟᱦᱟᱸ ᱫᱚ ᱱᱚᱣᱟ ᱫᱷᱩᱲᱤ ᱫᱷᱟᱹᱨᱛᱤ ᱥᱤᱨᱡᱚᱱ ᱠᱟᱛᱮ ᱡᱟᱦᱟᱸ ᱫᱚ ᱰᱤ ᱰᱟᱦᱟᱞ ᱚᱲᱟᱜ ᱵᱮᱱᱟᱣ ᱮᱱᱟ᱾ ᱟᱨ ᱵᱮᱱᱟᱣ ᱠᱟᱛᱮ ᱥᱟᱱᱟᱢ ᱵᱚᱸᱜᱟ ᱵᱩᱨᱩ ᱠᱚ ᱫᱮᱵᱟ ᱥᱮᱵᱟ ᱞᱟᱹᱜᱤᱫ ᱴᱷᱟᱶ ᱠᱚ ᱧᱟᱢ ᱠᱮᱫᱟ, ᱢᱮᱱᱠᱷᱟᱱ ᱠᱟᱨᱟᱢ ᱜᱚᱸᱥᱟᱭ ᱛᱤᱠᱤᱱ ᱫᱚ ᱫᱮᱵᱟ ᱥᱮᱵᱟ ᱞᱟᱹᱜᱤᱫ ᱴᱷᱟᱶ ᱵᱟᱹᱠᱤᱱ ᱧᱟᱢ ᱞᱮᱫᱟ᱾ ᱟᱫᱚ ᱩᱱ ᱡᱚᱦᱚᱜ ᱫᱚ ᱚᱱᱟ ᱟᱛᱳ ᱨᱮᱱ ᱜᱮ ᱡᱟᱦᱟᱸ ᱫᱚ ᱠᱟᱹᱨᱢᱩ ᱫᱷᱟᱹᱨᱢᱩ ᱛᱮᱠᱚ ᱫᱚ ᱟᱛᱳ ᱨᱮᱱ ᱢᱟᱹᱡᱷᱤ ᱠᱚ ᱛᱟᱦᱮᱸ ᱠᱟᱱᱟ᱾ ᱟᱫᱚ ᱢᱟᱹᱡᱷᱤ ᱠᱚ ᱛᱟᱦᱮᱸ ᱞᱮᱱᱠᱷᱟᱱ ᱜᱟᱹᱭ, ᱠᱟᱰᱟ, ᱢᱮᱨᱚᱢ, ᱵᱷᱤᱲᱤ, ᱰᱟᱹᱝᱨᱤ, ᱟᱹᱰᱤ ᱥᱟᱸᱜᱮ ᱠᱚ ᱛᱟᱦᱮᱸ ᱞᱮᱱ ᱛᱟᱠᱚᱣᱟ, ᱢᱮᱱᱠᱷᱟᱱ ᱡᱚᱢᱟᱜ ᱧᱩᱣᱟᱜ ᱛᱮᱫᱚ ᱟᱹᱰᱤ ᱨᱮᱸᱜᱮᱡ ᱜᱮᱠᱚ ᱛᱟᱦᱮᱸ ᱞᱮᱱᱟ᱾ ᱟᱫᱚ ᱩᱱᱠᱤᱱᱟᱜ ᱫᱩᱠ ᱦᱟᱞᱚᱛ ᱧᱮᱞᱛᱮ ᱠᱟᱨᱟᱢ ᱜᱚᱸᱥᱟᱭ ᱫᱚ ᱠᱟᱹᱨᱢᱩ ᱛᱟᱠᱚ ᱚᱲᱟᱜ ᱨᱮ ᱧᱤᱫᱟᱹ ᱟᱯᱟᱫᱤᱨᱟ ᱚᱠᱛᱚ ᱥᱩᱯᱩᱱ ᱛᱮ ᱧᱟᱢ ᱞᱮᱫᱮᱭᱟᱭ᱾ ᱟᱫᱚ ᱩᱱ ᱡᱚᱦᱚᱜ ᱮ ᱢᱮᱛᱟᱭ ᱠᱟᱱᱟᱭ, ᱠᱩᱠᱢᱩᱭᱮᱫᱟ᱾ ᱦᱚ, ᱦᱚ᱾ ᱟᱫᱚ ᱩᱱ ᱡᱚᱠᱷᱚᱱ ᱟᱫᱚᱭ ᱢᱮᱱᱫᱟ, "ᱱᱚᱣᱟ ᱤᱧ ᱢᱟᱱᱟᱣᱤᱧ ᱯᱮ, ᱮᱸᱰᱮᱠᱷᱟᱱ ᱟᱯᱮᱭᱟᱜ ᱡᱚᱢᱟᱜ ᱧᱩᱣᱟᱜ ᱛᱚᱣᱟ ᱫᱟᱦᱮ ᱴᱟᱠᱟ ᱯᱚᱭᱥᱟ ᱪᱮᱫ ᱛᱮᱦᱚᱸ ᱵᱟᱯᱮ ᱚᱵᱷᱟᱵᱚᱜᱼᱟ, ᱤᱧ ᱫᱮᱵᱟ ᱥᱮᱵᱟ ᱦᱮᱡ ᱞᱮᱠᱷᱟᱱ ᱟᱯᱮ ᱯᱮ ᱱᱟᱯᱟᱭᱚᱜᱼᱟ᱾" ᱟᱫᱚ ᱩᱱ ᱡᱚᱠᱷᱚᱱ ᱠᱟᱹᱨᱢᱩᱭ ᱢᱮᱱ ᱠᱮᱫᱟ, "ᱟᱞᱮ ᱫᱚ ᱵᱚᱸᱜᱟ ᱵᱩᱨᱩ ᱨᱮᱱᱟᱜ ᱫᱚ ᱪᱮᱫ ᱢᱮᱱᱛᱮ ᱜᱮ ᱪᱮᱫ ᱦᱚᱸ ᱵᱟᱞᱮ ᱵᱟᱲᱟᱭᱟ, ᱟᱨ ᱪᱤᱠᱟᱹ ᱠᱟᱛᱮ ᱤᱧ ᱫᱚ ᱵᱚᱸᱜᱟ ᱵᱩᱨᱩᱧ ᱢᱟᱱᱟᱣ ᱢᱮᱭᱟ?" ᱟᱫᱚ ᱩᱱ ᱡᱚᱠᱷᱚᱱ ᱠᱟᱨᱟᱢ ᱜᱚᱸᱥᱟᱭ ᱞᱟᱹᱭᱟᱭ ᱠᱟᱱᱟ, ᱢᱮᱱᱫᱟ, "ᱤᱧ ᱫᱚ ᱥᱩᱱᱩᱢ, ᱥᱤᱸᱫᱩᱨ, ᱟᱭᱱᱚᱢ, ᱠᱟᱡᱚᱞ, ᱛᱚᱣᱟ ᱟᱨ ᱯᱷᱚᱞ ᱯᱟᱠᱚᱲ ᱛᱮᱯᱮ ᱫᱮᱵᱟ ᱥᱮᱵᱟ ᱦᱮᱡ ᱞᱮᱠᱷᱟᱱ ᱜᱮ ᱟᱯᱮᱭᱟᱜ ᱚᱵᱷᱟᱵ ᱫᱚ ᱡᱚᱛᱚ ᱪᱟᱵᱟᱜ ᱛᱟᱯᱮᱭᱟ᱾" ᱟᱫᱚ ᱮᱱᱠᱷᱟᱱ ᱜᱮ ᱫᱚᱥᱟᱨ ᱦᱤᱞᱳᱜ ᱫᱚ ᱜᱟᱹᱭ ᱠᱟᱰᱟ ᱢᱮᱨᱚᱢ ᱵᱷᱤᱰᱤ ᱤᱫᱤ ᱟᱠᱟᱫ ᱠᱚᱣᱟᱭ ᱠᱩᱞᱦᱤ ᱢᱩᱪᱟᱹᱫ ᱛᱮ, ᱟᱨ ᱠᱟᱨᱟᱢ ᱰᱟᱹᱨ ᱜᱮᱡ ᱜᱩᱨᱤᱡ ᱠᱮᱫᱟᱭ, ᱠᱟᱨᱟᱢ ᱰᱟᱹᱨᱮ ᱵᱤᱫ ᱠᱮᱫᱟᱭ, ᱟᱨ ᱢᱮᱨᱚᱢ ᱛᱚᱣᱟ ᱫᱩᱦᱟᱹᱣ ᱠᱟᱛᱮ ᱰᱤᱜᱽᱞᱟᱹ ᱰᱤᱜᱽ ᱮ ᱮᱱᱮᱡ ᱠᱟᱱᱟᱭ᱾ ᱟᱨ ᱛᱤᱱᱟᱹᱜ ᱫᱤᱱ? ᱦᱚᱸ᱾ ᱟᱹᱰᱤ ᱫᱤᱱ ᱮ ᱮᱱᱮᱡ ᱮᱱᱟ, ᱢᱚᱴᱟᱢᱩᱴᱤ 10 ᱪᱟᱸᱫᱚ ᱞᱮᱠᱟᱭ ᱮᱱᱮᱡ ᱠᱮᱫᱟᱭ᱾ ᱟᱪᱪᱷᱟ᱾ 12 ᱪᱟᱸᱫᱚ ᱞᱮᱠᱟᱭ ᱮᱱᱮᱡ ᱠᱮᱫᱟᱭ᱾ ᱟᱫᱚ ᱰᱟᱹᱝᱨᱤ ᱢᱮᱨᱚᱢ ᱵᱷᱤᱰᱤ ᱫᱚ ᱟᱹᱰᱤ ᱠᱚ ᱩᱥᱩᱜᱚᱜ ᱠᱟᱱ ᱜᱮᱭᱟ, ᱢᱮᱱᱠᱷᱟᱱ ᱩᱱᱤ ᱜᱮᱠᱚ ᱠᱚᱭᱚᱜ ᱠᱟᱱᱟ᱾ ᱚᱱᱠᱟ ᱜᱮ ᱫᱚᱭᱱᱤᱠ ᱠᱟᱨᱟᱢ ᱰᱟᱹᱨᱮ ᱜᱮᱡ ᱜᱩᱨᱤᱡ ᱠᱮᱫ ᱜᱮ ᱟᱨ ᱠᱟᱨᱟᱢ ᱰᱟᱹᱨᱮ ᱵᱤᱫ ᱠᱮᱫ ᱜᱮ ᱟᱨ ᱮ ᱮᱱᱮᱡ ᱠᱟᱱᱟ᱾ ᱟᱫᱚ ᱤᱱᱠᱟᱹ ᱤᱱᱠᱟᱹᱛᱮ ᱰᱟᱹᱝᱨᱤ ᱠᱟᱰᱟ ᱫᱚᱠᱚ ᱩᱥᱩ ᱩᱥᱩ ᱛᱮᱠᱚ ᱨᱚᱦᱚᱲ ᱪᱟᱵᱟᱭᱮᱱ ᱛᱟᱠᱚᱣᱟ᱾ ᱟᱨ ᱛᱤᱱᱟᱹᱜ ᱫᱤᱱ ᱫᱷᱚᱨᱮ ᱱᱚᱣᱟ ᱠᱟᱨᱟᱢ ᱫᱚᱠᱚ ᱢᱟᱱᱟᱣᱟ ᱟᱨ ᱪᱮᱫ ᱞᱮᱠᱟ ᱠᱟᱛᱮ ᱠᱚ ᱢᱟᱱᱟᱣ ᱜᱮᱭᱟ? ᱱᱚᱣᱟ ᱫᱚ ᱯᱮ ᱞᱮᱠᱟ ᱛᱮᱜᱮ ᱠᱚ ᱢᱟᱱᱟᱣᱟ᱾ ᱜᱚᱡ ᱠᱟᱨᱟᱢ ᱟᱨ ᱰᱟᱺᱜᱩᱣᱟᱹ ᱠᱟᱨᱟᱢ ᱟᱨ ᱡᱟᱣᱟ ᱠᱟᱨᱟᱢ᱾ ᱟᱪᱪᱷᱟ, ᱟᱨ ᱟᱪᱪᱷᱟ᱾ ᱟᱨ ᱢᱤᱫᱴᱟᱝ ᱫᱚᱠᱚ ᱢᱟᱱᱟᱣᱟ, ᱞᱩᱢᱟᱹᱝ ᱦᱩᱲᱩ ᱨᱮᱠᱚ ᱛᱚᱞ ᱞᱮᱱᱠᱷᱟᱱ ᱠᱚ ᱢᱟᱱᱟᱣᱟ, ᱟᱨ ᱪᱩᱞᱦᱟᱹ ᱨᱮ ᱠᱟᱨᱟᱢ ᱫᱟᱨᱮᱜᱼᱟ, ᱚᱱᱟ ᱠᱚ ᱢᱟᱱᱟᱣᱟ, ᱱᱚᱛᱩᱵᱟ, ᱟᱨ ᱚᱱᱟ ᱠᱚ ᱦᱤᱲᱤᱧ ᱞᱮᱠᱷᱟᱱ ᱫᱚ ᱥᱟᱹᱲᱤᱢ ᱨᱮᱦᱚᱸ ᱠᱟᱨᱟᱢ ᱫᱟᱨᱮᱜᱼᱟ, ᱚᱱᱟ ᱞᱮᱠᱟ ᱛᱮᱦᱚᱸ ᱠᱚ ᱢᱟᱱᱟᱣ ᱜᱮᱭᱟ᱾ ᱟᱪᱪᱷᱟ, ᱟᱪᱪᱷᱟ᱾ ᱟᱨ ᱱᱚᱣᱟ ᱰᱟᱺᱜᱩᱣᱟᱹ ᱠᱟᱨᱟᱢ ᱫᱚ ᱪᱮᱫ ᱞᱮᱠᱟᱱᱟ? ᱰᱟᱺᱜᱩᱣᱟᱹ ᱠᱟᱨᱟᱢ ᱫᱚ ᱡᱟᱦᱟᱸ ᱫᱚ ᱚᱱᱮ ᱟᱠᱚ 3 ᱵᱚᱪᱷᱚᱨ 5 ᱵᱚᱪᱷᱚᱨ, ᱱᱚᱝᱠᱟ ᱠᱚ ᱡᱟᱣᱟ ᱠᱚ ᱦᱟᱹᱨ ᱦᱚᱪᱚ ᱠᱚᱣᱟ ᱰᱟᱺᱜᱩᱣᱟᱹ ᱠᱩᱲᱤ ᱜᱤᱫᱟᱹᱨ ᱜᱮ, ᱟᱨ ᱩᱱᱠᱩ ᱡᱩᱫᱤ ᱟᱠᱚ ᱚᱲᱟᱜ ᱨᱮᱱ ᱵᱟᱠᱚ ᱛᱟᱦᱮᱱ ᱠᱷᱟᱱ, ᱤᱱᱟᱹ ᱠᱚᱨᱮᱱ ᱟᱴ ᱯᱚᱲᱚᱥ ᱩᱱᱠᱩ ᱫᱚ ᱠᱤᱨᱤᱧ ᱟᱹᱜᱩ ᱞᱮᱠᱟ ᱠᱚ ᱟᱹᱜᱩ ᱠᱚᱣᱟ ᱟᱨ ᱡᱟᱣᱟ ᱠᱚ ᱦᱟᱹᱨ ᱦᱚᱪᱚ ᱠᱚᱣᱟ ᱟᱨ ᱚᱱᱟ ᱠᱚ ᱱᱚᱣᱟ ᱡᱟᱣᱟ ᱠᱟᱨᱟᱢ ᱞᱮᱠᱟ ᱜᱮᱠᱚ ᱦᱟᱹᱨ ᱠᱟᱛᱮ ᱠᱚ ᱢᱟᱱᱟᱣᱟ᱾ ᱚ, ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱢᱠᱮ᱾